ᱠᱩᱞᱤ ᱞᱟᱹᱠᱛᱤ ᱠᱟᱱᱟ, ᱟᱢ ᱫᱤᱥᱚᱢ ᱨᱮᱱ ᱦᱚᱲᱮᱢ ᱵᱟᱴᱯᱟᱹᱲᱤᱭᱮᱫ ᱠᱚᱣᱟ᱾ ᱪᱮᱫᱟᱜ ᱛᱟᱦᱞᱮ ᱪᱮᱫ ᱥᱟᱨᱛᱷᱚ ᱛᱮ ᱛᱮᱦᱮᱧ ᱫᱚ ᱥᱟᱱᱛᱟᱲ ᱵᱷᱟᱥᱟ ᱞᱟᱹᱜᱤᱫ ᱮᱢ ᱞᱟᱹᱲᱦᱟᱹᱭ ᱞᱮᱱᱟ? ᱥᱟᱨᱱᱟ ᱵᱷᱟᱥᱟ ᱞᱟᱹᱜᱤᱫ ᱫᱚ ᱵᱟᱢ ᱞᱟᱹᱲᱦᱟᱹᱭ ᱞᱮᱱᱟ᱾ ᱛᱮᱦᱮᱧ ᱫᱚᱢ ᱢᱮᱛᱟ ᱠᱚ ᱠᱟᱱᱟ ᱥᱟᱱᱛᱟᱲ ᱦᱚᱸ ᱟᱯᱮ ᱫᱚᱯᱮ ᱥᱟᱨᱱᱟ ᱠᱟᱱᱟ᱾ ᱱᱩᱭ ᱫᱚ ᱡᱟᱹᱛ ᱨᱮᱱ ᱵᱟᱹᱭᱨᱤ ᱠᱟᱱᱟ᱾ ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞᱮᱫ ᱠᱟᱱ ᱪᱚᱱᱫᱚᱱ ᱠᱟᱹᱴᱤᱡ ᱵᱟᱹᱵᱩ ᱤᱭᱩᱴᱩᱵᱽ ᱪᱮᱱᱮᱞ᱾ ᱵᱚᱭᱦᱟ ᱠᱚ, ᱢᱤᱫᱴᱮᱱ ᱠᱷᱚᱵᱚᱨ ᱤᱧ ᱵᱟᱰᱟᱭ ᱦᱚᱪᱚᱭᱮᱫ ᱯᱮᱭᱟ᱾ 19 ᱮᱯᱨᱤᱞ 2023 ᱦᱤᱞᱳᱜ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱪᱷᱟᱛᱨᱚ ᱥᱚᱝᱜᱚᱴᱷᱚᱱ ᱟᱨᱦᱚᱸ ᱟᱹᱰᱤᱜᱟᱱ ᱥᱚᱝᱜᱚᱴᱷᱚᱱ ᱦᱚᱛᱮᱛᱮ ᱡᱷᱟᱲᱠᱷᱚᱸᱰ ᱵᱚᱱᱫ ᱛᱟᱦᱮᱸ ᱠᱟᱱᱟ᱾ ᱵᱚᱭᱦᱟ ᱠᱚ, ᱡᱷᱟᱲᱠᱷᱚᱸᱰ ᱫᱚ ᱪᱮᱫ ᱤᱭᱟᱹ ᱛᱮᱠᱚ ᱵᱚᱱᱫ ᱞᱮᱫᱟ? ᱡᱷᱟᱲᱠᱷᱚᱸᱰ ᱥᱚᱨᱠᱟᱨ ᱡᱷᱟᱲᱠᱷᱚᱸᱰᱤᱭᱟᱹ ᱠᱚ ᱞᱟᱹᱜᱤᱫ 60-40 ᱱᱮᱡᱽᱡᱚ ᱱᱤᱛᱤ ᱞᱟᱹᱜᱩ ᱟᱠᱟᱫᱼᱟᱭ᱾ ᱚᱱᱟ ᱡᱟᱛᱮ 60-40 ᱱᱮᱡᱽᱡᱚ ᱱᱤᱛᱤ ᱡᱟᱛᱮ ᱟᱹᱰᱤ ᱩᱥᱟᱹᱨᱟᱭ ᱨᱩᱣᱟᱹᱲ ᱢᱟ᱾ ᱡᱷᱟᱲᱠᱷᱚᱸᱰ ᱨᱮ ᱛᱤᱱᱟᱹᱜ ᱢᱮᱱᱟᱜ ᱠᱚ ᱩᱱᱠᱩ ᱞᱟᱹᱜᱤᱫ 90% ᱮ ᱫᱚᱦᱚᱭ ᱢᱟ ᱟᱨ ᱵᱟᱨᱦᱮ ᱡᱟᱭᱜᱟ ᱨᱮᱱ ᱩᱱᱠᱩ ᱞᱟᱹᱜᱤᱫ 10% ᱮ ᱫᱚᱦᱚᱭ ᱢᱟ᱾ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱵᱟᱹᱨᱭᱟᱹᱨ ᱦᱮᱢᱵᱨᱚᱢ ᱫᱟᱫᱟᱭ ᱨᱚᱲ ᱦᱚᱪᱚ ᱟᱠᱟᱫᱼᱟ ᱱᱚᱣᱟ ᱫᱚ ᱵᱚᱭᱦᱟ ᱠᱚ᱾ ᱦᱮᱸ ᱵᱚᱭᱦᱟ ᱠᱚ, 60-40 ᱛᱮᱫᱚ ᱵᱚᱭᱦᱟ ᱠᱚ ᱟᱵᱚᱨᱮᱱ ᱛᱤᱱᱟᱹᱜ ᱚᱞ ᱯᱟᱲᱦᱟᱣ ᱠᱚᱲᱟ ᱠᱩᱲᱤ ᱢᱮᱱᱟᱜ ᱠᱚᱣᱟ ᱩᱱᱠᱩ ᱞᱟᱹᱜᱤᱫ ᱟᱵᱚᱣᱟᱜ ᱨᱳᱡᱽᱜᱟᱨ ᱫᱚ ᱪᱮᱫ ᱦᱚᱸ ᱵᱟᱝ ᱦᱩᱭᱩᱜᱼᱟ, ᱮᱠᱮᱱ ᱵᱟᱨᱦᱮ ᱨᱮᱱ ᱦᱚᱲ ᱠᱚ ᱵᱚᱞᱚᱜᱼᱟ ᱵᱚᱭᱦᱟ ᱠᱚ᱾ ᱚᱱᱟᱜᱮ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶᱛᱮ ᱪᱷᱟᱛᱨᱚ ᱥᱚᱝᱜᱚᱴᱷᱚᱱ ᱦᱚᱛᱮᱛᱮ ᱡᱷᱟᱲᱠᱷᱚᱸᱰ ᱵᱚᱱᱫ ᱫᱚ ᱛᱟᱦᱮᱸ ᱠᱟᱱᱟ ᱵᱚᱭᱦᱟ ᱠᱚ᱾ ᱵᱚᱭᱦᱟ ᱠᱚ, ᱡᱷᱟᱲᱠᱷᱚᱸᱰ ᱵᱚᱱᱫ ᱨᱮ ᱟᱵᱚᱨᱮᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱵᱟᱹᱨᱭᱟᱹᱨ ᱦᱮᱢᱵᱨᱚᱢ ᱫᱟᱫᱟ ᱫᱚ ᱪᱮᱫ ᱮ ᱢᱮᱱ ᱦᱚᱪᱚ ᱠᱟᱜᱼᱟ ᱯᱮ, ᱠᱟᱹᱴᱤᱡ ᱵᱷᱤᱰᱤᱭᱳ ᱠᱞᱤᱯ ᱟᱸᱡᱚᱢ ᱞᱮᱛᱟᱵᱚᱱ ᱯᱮ᱾ ᱟᱞᱮ ᱞᱮ ᱟᱹᱯᱤᱞᱟ ᱡᱮ ᱱᱤᱛ ᱫᱷᱟᱹᱵᱤᱡ ᱛᱮ ᱯᱩᱨᱟᱹ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱟᱹᱫᱤᱵᱟᱹᱥᱤ ᱟᱨ ᱢᱩᱞᱵᱟᱥᱤ ᱢᱮᱱᱟᱜ ᱠᱚᱣᱟ, ᱱᱤᱭᱳᱡᱚᱱ ᱱᱤᱛᱤ ᱪᱮᱫ ᱠᱚ ᱢᱮᱛᱟᱜᱼᱟ, ᱰᱚᱢᱤᱥᱟᱭᱤᱞ ᱱᱤᱛᱤ ᱪᱮᱫ ᱠᱚ ᱢᱮᱛᱟᱜᱼᱟ, ᱥᱟᱭᱮᱫ ᱞᱮ ᱵᱩᱡᱷᱟᱹᱣᱮᱫ ᱠᱟᱱᱟ᱾ ᱱᱚᱣᱟ ᱟᱛᱳ ᱴᱚᱞᱟ ᱨᱮᱱ ᱦᱚᱲ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱤᱭᱳᱡᱚᱱ ᱱᱤᱛᱤ ᱟᱨ ᱰᱚᱢᱤᱥᱟᱭᱤᱞ ᱱᱤᱛᱤ ᱱᱚᱰᱮ ᱡᱩᱫᱤ ᱵᱟᱝ ᱯᱟᱥ ᱞᱮᱱᱠᱷᱟᱡ, ᱠᱤᱛᱱᱚ ᱵᱤ ᱱᱚᱣᱟ ᱡᱷᱟᱲᱠᱷᱚᱸᱰ ᱨᱮᱱ ᱡᱷᱟᱲᱠᱷᱚᱸᱰᱤ ᱦᱚᱲ ᱢᱮᱱᱟᱜ ᱵᱚᱱ, ᱱᱚᱣᱟ ᱱᱚᱠᱨᱤ ᱡᱮ ᱱᱚᱰᱮ ᱵᱟᱝ ᱢᱮᱱᱟᱜᱼᱟ, ᱱᱚᱣᱟ ᱱᱚᱠᱨᱤ ᱢᱤᱫᱴᱮᱱ ᱦᱚᱸ ᱞᱟᱜᱽᱵᱷᱟᱜᱽ ᱱᱚᱰᱮ ᱵᱟᱝ ᱠᱚ ᱧᱟᱢᱟ᱾ और 60-40 ᱫᱚ ᱪᱮᱫᱟᱜ? कौन चीज के लिए? क्यों? 60 और 40 क्या है? ᱟᱫᱚ ᱚᱱᱟ ᱢᱮᱱᱛᱮ ᱱᱚᱣᱟ ᱫᱚᱞᱮ ᱵᱤᱨᱳᱫᱷᱟᱜ ᱠᱟᱱᱟ᱾ ᱛᱚ ᱛᱤᱦᱤᱧ ᱡᱩᱫᱤ ᱥᱚᱨᱠᱟᱨ ᱟᱞᱮᱭᱟᱜ ᱠᱟᱛᱷᱟᱭ ᱟᱸᱡᱚᱢᱟᱭ, ᱡᱟᱦᱟᱸ ᱫᱚ ᱱᱚᱣᱟ 90% ᱦᱤᱥᱥᱟ ᱯᱨᱚᱠᱷᱚᱸᱰ ᱣᱟᱨ ᱠᱳᱴᱟ ᱛᱟᱭ ᱠᱟᱛᱮ ᱱᱚᱠᱨᱤ ᱵᱟᱴᱟᱜ ᱢᱟ ᱯᱩᱨᱟᱹ ᱫᱮᱥ ᱨᱮ, ᱟᱜᱟᱨ ᱱᱚᱣᱟ ᱦᱚᱛᱮᱡ ᱛᱮ ᱡᱩᱫᱤ ᱥᱚᱨᱠᱟᱨ ᱵᱟᱭ ᱠᱟᱹᱢᱤᱭᱟ, ᱛᱚ ᱯᱷᱤᱨ ᱛᱤᱦᱤᱧ ᱫᱚ 12 ᱜᱷᱚᱱᱴᱟ ᱨᱮᱱᱟᱝ ᱡᱟᱢ ᱠᱟᱱ ᱛᱟᱞᱮᱭᱟ᱾ ᱛᱚ ᱞᱮᱠᱤᱱ ᱮᱵᱟᱨᱮ ᱛᱤᱱᱟᱹᱜ ᱜᱷᱚᱱᱴᱟ ᱞᱮ ᱡᱟᱢᱟ ᱥᱮ ᱪᱮᱫ ᱞᱮ ᱪᱮᱠᱟᱭᱟ, ᱱᱚᱣᱟ ᱫᱚ ᱯᱷᱤᱨ ᱟᱜᱽᱞᱟ ᱥᱴᱮᱯ ᱥᱟᱞᱠᱷᱟᱱ ᱢᱩᱨᱢᱩ ᱦᱚᱛᱮᱡ ᱛᱮ, ᱥᱮᱸᱜᱮᱞ ᱚᱵᱷᱤᱭᱟᱱ ᱦᱚᱛᱮᱡ ᱛᱮ ᱭᱟ ᱪᱷᱟᱛᱨᱚ ᱥᱚᱝᱜᱷ ᱥᱚᱢᱚᱱᱵᱚᱭ ᱥᱚᱢᱤᱛᱤ ᱦᱚᱛᱮᱡ ᱛᱮ ᱯᱷᱤᱨ ᱱᱚᱣᱟ ᱟᱜᱽᱞᱟ ᱜᱷᱳᱥᱚᱱᱟ ᱯᱷᱤᱨ ᱞᱮ ᱧᱮᱞᱟ᱾ ᱦᱳᱭ ᱵᱚᱭᱦᱟ ᱠᱚ, ᱱᱚᱜᱼᱚᱭ ᱚᱠᱟ ᱫᱚ ᱵᱟᱹᱨᱭᱟᱹᱲ ᱦᱮᱢᱵᱨᱚᱢ ᱫᱟᱫᱟ ᱚᱠᱟ ᱫᱚᱭ ᱢᱮᱱ ᱠᱮᱫ, ᱱᱩᱭ ᱫᱚ ᱫᱤᱥᱚᱢ ᱯᱟᱨᱜᱟᱱᱟ ᱠᱟᱱᱟᱭ᱾ ᱵᱚᱭᱦᱟ ᱠᱚ, ᱵᱟᱹᱨᱭᱟᱹᱲ ᱦᱮᱢᱵᱨᱚᱢ ᱫᱟᱫᱟ ᱫᱚ ᱟᱹᱰᱤ ᱢᱚᱡᱽ ᱮ ᱨᱚᱲ ᱠᱮᱫᱟ, ᱟᱹᱰᱤ ᱢᱚᱡᱽ ᱮ ᱞᱟᱹᱭ ᱠᱮᱫᱟ᱾ ᱵᱚᱭᱦᱟ ᱠᱚ, ᱟᱨᱚ ᱢᱤᱫᱴᱮᱱ ᱚᱱᱠᱟᱱᱤᱡ ᱢᱤᱥᱛᱨᱤ ᱴᱩᱰᱩ ᱢᱤᱫᱴᱮᱱ ᱟᱵᱚᱨᱮᱱ ᱥᱟᱞᱠᱷᱟᱱ ᱢᱩᱨᱢᱩ ᱵᱟᱨᱮᱛᱮ ᱟᱹᱰᱤ ᱵᱮᱵᱟᱹᱲᱤᱡ ᱠᱟᱛᱷᱟᱭ ᱨᱚᱲᱫᱟ᱾ ᱟᱨ ᱵᱚᱞᱮ ᱱᱚᱝᱠᱟᱭ ᱢᱮᱱ, ᱠᱤᱪᱷᱩ ᱜᱟᱱ ᱯᱚᱱᱰᱤᱛ ᱥᱟᱨᱱᱟ ᱫᱷᱚᱨᱚᱢ ᱥᱮᱫ ᱠᱚ ᱚᱨ ᱤᱫᱤᱭᱮᱫ ᱠᱚᱣᱟ ᱥᱟᱹᱨᱤ ᱫᱷᱚᱨᱚᱢ ᱠᱷᱚᱱ᱾ ᱱᱩᱠᱩ ᱫᱚ ᱡᱟᱹᱛ ᱵᱟᱹᱭᱨᱤ ᱠᱟᱱᱟ ᱠᱚ᱾ ᱥᱟᱱᱛᱟᱞ ᱵᱷᱟᱥᱟ ᱞᱟᱹᱜᱤᱫ ᱫᱚᱭ ᱞᱟᱹᱲᱦᱟᱹᱭ ᱫᱟᱲᱮᱭᱟᱫᱟ ᱟᱨ ᱥᱟᱨᱱᱟ ᱵᱷᱟᱥᱟ ᱞᱟᱹᱜᱤᱫ ᱫᱚ ᱵᱟᱭ ᱞᱟᱹᱲᱦᱟᱹᱭ ᱫᱟᱲᱮᱭᱟᱫᱟ᱾ ᱟᱨ ᱱᱤᱛᱚᱜ ᱡᱚᱛᱚ ᱥᱟᱱᱛᱟᱞᱮ ᱢᱮᱛᱟᱣ ᱠᱚ ᱠᱟᱱᱟ, ᱟᱵᱚ ᱫᱚᱵᱚᱱ ᱥᱟᱨᱱᱟ ᱠᱟᱱᱟ᱾ ᱵᱩᱡᱷᱟᱹᱜ ᱠᱟᱱᱟ ᱱᱩᱭ ᱢᱤᱥᱛᱨᱤ ᱴᱩᱰᱩ ᱫᱚ ᱵᱚᱭᱦᱟ ᱠᱚ, ᱟᱵᱚᱣᱟᱜ ᱫᱷᱚᱨᱚᱢ ᱫᱚ ᱵᱩᱡᱷᱟᱹᱣ ᱠᱟᱢ ᱥᱟᱨᱱᱟ ᱫᱷᱚᱨᱚᱢ ᱫᱚ ᱵᱟᱝ ᱠᱟᱱᱟ᱾ ᱱᱩᱭᱟᱜ ᱢᱮᱱ ᱞᱮᱠᱟ ᱫᱚ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱱᱚᱜᱼᱚ ᱱᱚᱝᱠᱟᱭ ᱢᱮᱱᱫᱟ᱾ ᱥᱟᱨᱱᱟ ᱫᱷᱚᱨᱚᱢ ᱫᱚ ᱡᱮᱞᱮᱠᱟ ᱫᱤᱠᱩᱣᱟᱜ ᱠᱟᱱᱟ, ᱚᱱᱟᱨᱮ ᱡᱟᱛᱮ ᱟᱵᱚ ᱜᱮ ᱥᱟᱨᱱᱟ ᱫᱷᱚᱨᱚᱢ ᱥᱮᱫ ᱵᱚᱱ ᱚᱨ ᱤᱫᱤᱭᱮᱫ ᱠᱚᱣᱟ, ᱱᱚᱣᱟ ᱥᱤᱥᱴᱮᱢ ᱩᱱᱤ ᱨᱚᱲ ᱦᱚᱪᱚᱭᱮᱫᱟ ᱵᱚᱭᱦᱟ ᱠᱚ᱾ ᱟᱨ ᱮᱠᱮᱱ ᱥᱟᱞᱠᱷᱟᱱ ᱢᱩᱨᱢᱩ ᱵᱟᱨᱮᱛᱮ ᱱᱚᱝᱠᱟ ᱦᱟᱺᱰᱤ ᱧᱩ ᱠᱟᱛᱮᱫ ᱚᱱᱟ ᱦᱚᱸ ᱛᱮᱜᱮᱡ ᱛᱟᱹᱜᱩᱢ ᱮ ᱨᱚᱲ ᱟᱠᱟᱫᱟ ᱵᱚᱭᱦᱟ ᱠᱚ᱾ ᱵᱚᱭᱦᱟ ᱠᱚ, ᱟᱠᱚ ᱢᱟ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱩᱭ ᱢᱟ ᱠᱩᱢᱵᱽᱲᱩ ᱠᱚ ᱫᱚᱥᱮ ᱠᱟᱱᱟ ᱟᱨ ᱱᱩᱭᱟᱜ ᱪᱤᱠᱤ ᱛᱮᱜᱮ ᱠᱚ ᱯᱟᱲᱦᱟᱜ ᱠᱟᱱᱟ᱾ ᱡᱩᱫᱤ ᱩᱱᱤ ᱠᱩᱢᱵᱽᱲᱩ ᱦᱚᱸᱯᱮ ᱫᱚᱥᱮ ᱠᱟᱱᱟ ᱟᱨ ᱥᱟᱞᱠᱷᱟᱱ ᱢᱩᱨᱢᱩ ᱦᱚᱸᱯᱮ ᱫᱩᱥᱟᱹᱣ ᱫᱮ ᱠᱟᱱᱟ, ᱮᱱᱠᱷᱟᱱ ᱟᱯᱮ ᱫᱚ ᱪᱤᱞᱤ ᱠᱟᱱᱟ ᱯᱮ? ᱟᱯᱮ ᱫᱚ ᱥᱮᱛᱟ ᱥᱩᱠᱨᱤ ᱠᱟᱱᱟ ᱯᱮ᱾ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱩᱨᱩ ᱥᱟᱞᱠᱷᱟᱱ ᱢᱩᱨᱢᱩ ᱦᱚᱸᱠᱚ ᱡᱟᱹᱛ ᱵᱟᱹᱭᱨᱤ ᱫᱮ ᱠᱟᱱᱟ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸᱠᱚ ᱡᱩᱢᱵᱽᱲᱤ ᱠᱩᱢᱵᱽᱲᱩᱭ ᱫᱮ ᱠᱟᱱᱟ᱾ ᱵᱚᱭᱦᱟ ᱠᱚ, ᱱᱩᱠᱩ ᱫᱚ ᱟᱠᱚ ᱠᱟᱱᱟ ᱠᱚ ᱡᱟᱹᱛ ᱵᱟᱹᱭᱨᱤ, ᱚᱱᱟᱛᱮ ᱱᱚᱝᱠᱟ ᱫᱚᱠᱚ ᱨᱚᱲ ᱫᱟᱲᱮᱭᱟᱜ ᱠᱟᱱᱟ᱾ ᱚᱠᱚᱭ ᱠᱚ ᱢᱚᱡᱽ ᱠᱚ ᱠᱟᱹᱢᱤᱭᱟ, ᱩᱱᱠᱩ ᱜᱮᱠᱚ ᱡᱟᱹᱛ ᱵᱟᱹᱭᱨᱤ ᱠᱚᱣᱟ ᱠᱚ, ᱪᱤᱠᱟ ᱠᱚᱣᱟ ᱠᱚ, ᱦᱮᱱᱛᱮᱱ ᱠᱚᱣᱟ ᱠᱚ, ᱫᱟᱞ ᱠᱚᱣᱟ ᱠᱚ, ᱜᱚᱡ ᱠᱚᱣᱟ ᱠᱚ᱾ ᱱᱩᱠᱩ ᱫᱚ ᱮᱠᱮᱱ ᱦᱟᱺᱰᱤ ᱧᱩ ᱠᱟᱛᱮ, ᱱᱚᱝᱠᱟ ᱢᱟᱛᱟᱞ ᱠᱟᱛᱮ ᱱᱩᱠᱩ ᱫᱚ ᱱᱚᱝᱠᱟ ᱠᱚ ᱵᱷᱚᱠᱨᱟᱣ ᱫᱟᱲᱮᱭᱟᱜ ᱠᱟᱱᱟ᱾ ᱵᱚᱭᱦᱟ ᱠᱚ, ᱟᱨᱦᱚᱸ ᱛᱷᱚᱲᱟ ᱜᱟᱱ ᱩᱱᱤ ᱢᱤᱥᱛᱨᱤ ᱴᱩᱰᱩᱣᱟᱜ ᱛᱷᱚᱲᱟ ᱜᱟᱱ ᱵᱷᱤᱰᱤᱭᱳ ᱠᱞᱤᱯ ᱤᱧ ᱧᱮᱞᱮ ᱛᱟᱵᱚᱱ ᱯᱮ᱾ ᱛᱮᱦᱮᱧ ᱫᱚ ᱩᱱᱤ ᱠᱩᱞᱤ ᱞᱟᱹᱠᱛᱤ ᱠᱟᱱᱟ, ᱟᱢ ᱫᱤᱥᱚᱢ ᱨᱮᱱ ᱦᱚᱲᱮᱢ ᱵᱟᱴᱯᱟᱹᱲᱤᱭᱮᱫ ᱠᱚᱣᱟ, ᱪᱮᱫᱟᱜ ᱛᱟᱦᱞᱮ ᱪᱮᱫ ᱥᱟᱨᱛᱷᱚ ᱛᱮ ᱛᱮᱦᱮᱧ ᱫᱚ ᱥᱟᱱᱛᱟᱲ ᱵᱷᱟᱥᱟ ᱞᱟᱹᱜᱤᱫ ᱮᱢ ᱞᱟᱹᱲᱦᱟᱹᱭ ᱞᱮᱱᱟ, ᱥᱟᱨᱱᱟ ᱵᱷᱟᱥᱟ ᱞᱟᱹᱜᱤᱫ ᱫᱚ ᱵᱟᱢ ᱞᱟᱹᱲᱦᱟᱹᱭ ᱞᱮᱱᱟ? ᱛᱮᱦᱮᱧ ᱫᱚᱢ ᱢᱮᱛᱟ ᱠᱚ ᱠᱟᱱᱟ ᱥᱟᱱᱛᱟᱲ ᱦᱚᱸ ᱟᱯᱮ ᱫᱚᱯᱮ ᱥᱟᱨᱱᱟ ᱠᱟᱱᱟ᱾ ᱱᱩᱭ ᱫᱚ ᱡᱟᱹᱛ ᱨᱮᱱ ᱵᱟᱹᱭᱨᱤ ᱠᱟᱱᱟ᱾ ᱵᱚᱭᱦᱟ ᱠᱚ, ᱚᱱᱟ ᱵᱷᱤᱰᱤᱭᱳ ᱨᱮᱠᱚ ᱠᱚᱢᱮᱱᱴ ᱠᱟᱜᱼᱟ, ᱥᱟᱞᱠᱷᱟᱱ ᱢᱩᱨᱢᱩ ᱡᱤᱣᱮᱫ ᱵᱚᱸᱜᱟ ᱡᱮᱱᱮ ᱵᱟᱹᱭᱨᱤ, ᱥᱮᱸᱜᱮᱞ ᱚᱵᱷᱤᱭᱟᱱ ᱡᱤᱱᱫᱟ ᱵᱟᱹᱭᱨᱤ, ᱱᱩᱠᱩ ᱫᱚ ᱯᱟᱜᱽᱞᱟ ᱠᱟᱱᱟ ᱠᱚ, ᱱᱩᱠᱩ ᱜᱮ ᱥᱟᱶᱛᱟ ᱜᱟᱸᱰᱟᱨ᱾ ᱜᱟᱸᱰᱟᱨ ᱫᱚ ᱟᱯᱮ ᱫᱚ ᱫᱤᱱ ᱦᱤᱞᱳᱜ, ᱫᱤᱱ ᱦᱤᱞᱳᱜ ᱰᱮᱯᱩᱴᱮᱥᱚᱱ ᱮᱢ ᱯᱮ᱾ ᱟᱨ ᱟᱯᱮ ᱫᱚ ᱪᱮᱫ ᱯᱮ ᱥᱟᱞᱟᱭᱟ? ᱵᱟᱯᱮ ᱮᱢ ᱠᱷᱟᱡ ᱫᱚ ᱪᱮᱫ ᱯᱮ ᱥᱟᱞᱟᱭᱟ? ᱟᱯᱮ ᱫᱚ ᱫᱤᱱ ᱦᱤᱞᱳᱜ ᱜᱮ ᱦᱟᱺᱰᱤ ᱨᱮᱯᱮ ᱡᱚᱵᱮ ᱠᱚᱜᱼᱟ, ᱥᱮᱛᱟ ᱥᱩᱠᱨᱤ᱾ ᱟᱨ ᱟᱯᱮ ᱫᱚ ᱦᱟᱺᱰᱤ ᱧᱩ ᱠᱟᱛᱮ ᱥᱟᱱᱛᱟᱲ ᱦᱚᱲ ᱯᱮ ᱜᱚᱡ ᱠᱚᱣᱟ, ᱟᱨ ᱦᱟᱺᱰᱤ ᱨᱮᱯᱮ ᱡᱚᱵᱮ ᱠᱚᱜᱼᱟ, ᱟᱨ ᱥᱟᱱᱛᱟᱲ ᱦᱚᱲ ᱯᱮ ᱜᱚᱡ ᱦᱚᱪᱚ ᱠᱚᱣᱟ ᱟᱯᱮ ᱥᱟᱶ ᱛᱮᱜᱮ᱾ ᱡᱟᱦᱟᱸ ᱠᱚ ᱱᱚᱣᱟ ᱫᱚᱭ ᱠᱚᱢᱮᱱᱴ ᱠᱟᱜᱼᱟ ᱥᱟᱞᱠᱷᱟᱱ ᱥᱟᱨ, ᱥᱟᱨ ᱠᱟᱱᱟᱭ ᱥᱮ ᱪᱤᱞᱤ ᱠᱟᱱᱟᱭ, ᱱᱩᱭ ᱫᱚ ᱮᱠᱮᱱ ᱢᱟᱛᱟᱞ ᱠᱟᱱᱟᱭ᱾ ᱵᱚᱭᱦᱟ ᱠᱚ, ᱟᱨᱦᱚᱸ ᱢᱤᱴᱤᱝ ᱴᱷᱮᱡ ᱦᱚᱸ ᱦᱟᱺᱰᱤ ᱠᱚ ᱤᱫᱤ ᱠᱟᱜ ᱠᱚᱣᱟ᱾ ᱟᱯᱮ ᱵᱮᱥ ᱫᱷᱟᱨᱟ ᱟᱨ ᱢᱤᱫ ᱫᱷᱚᱢ ᱧᱮᱞ ᱞᱮᱯᱮ᱾ ᱫᱷᱟᱹᱨᱛᱤ ᱨᱮ ᱢᱟᱱᱣᱟ ᱥᱤᱨᱡᱟᱹᱣ ᱛᱟᱭᱚᱢ ᱥᱟᱱᱛᱟᱞ ᱢᱮᱱᱛᱮ ᱡᱟᱦᱟᱸ ᱡᱟᱹᱛᱤ ᱠᱚ ᱞᱮᱠᱷᱟ ᱵᱷᱮᱜᱟᱨ ᱮᱱᱟ, ᱟᱨ ᱥᱟᱶᱦᱟᱨ ᱥᱟᱛᱟᱞᱟᱜ ᱛᱮ ᱡᱤᱸᱜᱤ ᱡᱤᱭᱚᱱ ᱠᱷᱟᱸᱰᱟᱣ ᱞᱟᱹᱜᱤᱫ ᱛᱮ ᱡᱟᱦᱟᱸᱭ ᱡᱟᱹᱛᱤ ᱠᱚ ᱧᱩᱢ ᱪᱷᱟᱹᱴᱭᱟᱹᱨ ᱮᱱᱟ, ᱩᱱᱠᱩ ᱜᱮᱠᱚ ᱦᱩᱭᱩᱜ ᱠᱟᱱᱟ ᱥᱟᱱᱛᱟᱞ᱾ ᱟᱨ ᱱᱩᱠᱩ ᱡᱟᱹᱛᱤ, ᱥᱟᱱᱛᱟᱞ ᱡᱟᱹᱛᱤᱭᱟᱜ ᱫᱷᱚᱨᱚᱢ ᱦᱩᱭᱩᱜ ᱠᱟᱱᱟ ᱥᱟᱹᱨᱤ ᱫᱷᱚᱨᱚᱢ᱾ ᱫᱤᱠᱩ ᱛᱮᱫᱚ ᱱᱚᱣᱟ ᱜᱮᱠᱚ ᱞᱟᱹᱭ ᱮᱫᱟ, যে জাতি সত্যকে অবলম্বন করে জন্ম থেকে মৃত্যু পর্যন্ত জীবন অতিবাহিত হয়, সেই ᱦᱮᱸ ᱵᱚᱭᱦᱟ ᱠᱚ, ᱚᱠᱟ ᱫᱚ ᱱᱩᱠᱩ ᱯᱮ ᱧᱮᱞ ᱠᱮᱫ ᱠᱚ, ᱱᱩᱠᱩ ᱠᱚ ᱮᱠᱮᱱ ᱠᱚ ᱢᱟᱛᱟᱞ ᱠᱟᱱᱟ᱾ ᱵᱚᱭᱦᱟ ᱠᱚ, ᱱᱩᱭ ᱦᱟᱲᱟᱢ ᱫᱚ ᱟᱨᱦᱚᱸ ᱵᱟᱨᱭᱟ ᱠᱚ ᱥᱩᱨ ᱠᱟᱣᱫᱮᱭᱟ᱾ ᱵᱚᱭᱦᱟ ᱠᱚ, ᱱᱩᱭ ᱧᱮᱞᱮ ᱠᱟᱱᱟ ᱯᱮ ᱟᱯᱮᱭᱟᱜ ᱢᱮᱫ ᱛᱮᱜᱮ᱾ ᱱᱩᱠᱩ ᱫᱚ ᱮᱠᱮᱱ ᱯᱟᱹᱣᱨᱟᱹ ᱵᱷᱟᱹᱴᱤ ᱵᱟᱞᱟ ᱠᱟᱱᱟ ᱠᱚ᱾ ᱵᱚᱭᱦᱟ ᱠᱚ, ᱚᱸᱰᱮ ᱠᱚ ᱢᱤᱴᱤᱝ ᱫᱟ ᱡᱮᱱᱮ ᱵᱟᱝ, ᱢᱤᱴᱤᱝ ᱴᱷᱮᱡ ᱦᱚᱸᱠᱚ ᱤᱫᱤ ᱠᱟᱜ ᱠᱚᱣᱟ ᱦᱟᱺᱰᱤ, ᱯᱟᱹᱣᱨᱟᱹ ᱦᱟᱺᱰᱤ᱾ ᱵᱚᱭᱦᱟ ᱠᱚ, ᱮᱠᱮᱱ ᱱᱩᱠᱩ ᱫᱚᱠᱚ ᱢᱟᱛᱟᱞ ᱠᱟᱱᱟ ᱵᱚᱭᱦᱟ ᱠᱚ᱾